ᱛᱤᱧ ᱥᱩᱦᱟᱱᱟᱠᱟ ᱤᱧᱟᱜ ᱢᱚᱱᱮ ᱡᱤᱣᱤ, ᱤᱧᱟᱜ ᱛᱚ ᱡᱚᱦᱟᱨ ᱜᱮ ᱜᱟᱛᱮ ᱠᱚ, ᱛᱮᱦᱮᱧ ᱱᱟᱣᱟ ᱵᱷᱤᱰᱤᱭᱳ ᱨᱮ ᱛᱚᱵᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮᱭᱟ, ᱢᱚᱡᱽ ᱵᱚᱱ ᱛᱟᱦᱮᱸ ᱞᱮᱱ ᱠᱷᱟᱡ ᱜᱮ᱾ ᱛᱚ ᱛᱮᱦᱮᱧ ᱦᱚᱸ ᱟᱯᱮ ᱞᱟᱹᱜᱤᱫ ᱢᱤᱫᱴᱮᱱ ᱥᱟᱱᱛᱟᱲᱤ ᱯᱨᱳᱢᱳ ᱵᱷᱤᱰᱤᱭᱳ ᱠᱟᱛᱮ ᱤᱧ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱹᱨᱤ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ ᱟᱹᱰᱤ ᱥᱮ ᱟᱹᱰᱤ ᱞᱚᱜᱚᱱ ᱜᱮ ᱦᱟᱸᱜ, ᱪᱮᱫᱟᱜ ᱥᱮ ᱱᱟᱣᱟ ᱱᱟᱣᱟ ᱜᱮ ᱱᱤᱭᱟᱹ ᱯᱨᱳᱢᱳ ᱵᱷᱤᱰᱤᱭᱳ ᱦᱮᱡ ᱠᱟᱱᱟ ᱟᱨ ᱩᱥᱟᱹᱨᱟ ᱫᱷᱟᱨᱟ ᱜᱮ ᱱᱤᱭᱟᱹ ᱵᱷᱤᱰᱤᱭᱳ ᱫᱚ ᱨᱤᱞᱤᱡᱚᱜ ᱛᱟᱵᱚᱱᱟ᱾ ᱟᱨ ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱜ ᱛᱟᱵᱚᱱᱟ ᱱᱟᱣᱟ ᱱᱟᱣᱟ ᱫᱩᱞᱟᱹᱲ᱾ ᱛᱚ ᱱᱚᱝᱠᱟ ᱜᱮ ᱢᱤᱫᱴᱮᱱ ᱟᱨᱴᱤᱥᱴ ᱥᱮ ᱥᱤᱝᱜᱟᱨ ᱥᱮ ᱛᱤᱱᱟᱹᱜ ᱠᱚ ᱠᱳᱨᱤᱭᱳᱜᱨᱟᱯᱷᱟᱨ ᱠᱚ ᱢᱮᱱᱟᱜ ᱠᱚᱣᱟ, ᱡᱚᱛᱚ ᱦᱚᱲ ᱢᱤᱞᱟᱹᱣ ᱠᱟᱛᱮ ᱱᱤᱭᱟᱹ ᱵᱷᱤᱰᱤᱭᱳ ᱴᱟᱭᱴᱮᱞ ᱠᱚ ᱵᱮᱱᱟᱣ ᱠᱟᱫᱟ, ᱡᱟᱦᱟᱸ ᱫᱚ ᱱᱚᱜᱼᱚ ᱱᱚᱝᱠᱟ ᱠᱚ ᱵᱮᱱᱟᱣ ᱠᱟᱫᱟ ᱱᱟᱣᱟ ᱱᱟᱣᱟ ᱫᱩᱞᱟᱹᱲ᱾ ᱛᱚ ᱱᱤᱭᱟᱹ ᱫᱚ ᱟᱹᱰᱤ ᱢᱚᱡᱽ ᱫᱩᱞᱟᱹᱲ ᱠᱤᱱ ᱛᱟᱦᱮᱸ ᱠᱟᱱ ᱛᱟᱹᱠᱤᱱᱟ, ᱥᱮ ᱠᱤᱱ ᱫᱩᱞᱟᱹᱲᱚᱜ ᱠᱟᱱᱟ, ᱚᱱᱟ ᱤᱭᱠᱷᱟᱹᱛᱮ ᱱᱚᱝᱠᱟ ᱴᱟᱭᱴᱮᱞ ᱠᱚ ᱞᱟᱜᱟᱣ ᱠᱟᱫᱟ, ᱡᱟᱦᱟᱸ ᱫᱚ ᱱᱟᱣᱟ ᱱᱟᱣᱟ ᱫᱩᱞᱟᱹᱲ᱾ ᱱᱤᱭᱟᱹ ᱨᱮᱫᱚ ᱯᱨᱚᱰᱟᱠᱥᱚᱱ ᱫᱚ ᱠᱟᱱᱟ ᱥᱟᱢᱤᱨ ᱥᱟᱶᱛᱮ ᱚᱧᱡᱚᱞᱤ, ᱵᱟᱨ ᱦᱚᱲ ᱛᱮᱠᱤᱱ ᱯᱚᱭᱥᱟ ᱴᱟᱠᱟ ᱠᱤᱱ ᱠᱷᱚᱨᱪᱟ ᱠᱟᱫᱟ ᱟᱨ ᱱᱚᱜᱼᱚ ᱱᱚᱝᱠᱟ ᱟᱹᱰᱤ ᱦᱮᱵᱤ ᱣᱟᱞᱟ ᱵᱷᱤᱰᱤᱭᱳ ᱠᱤᱱ ᱵᱮᱱᱟᱣ ᱦᱚᱪᱚ ᱠᱟᱫᱟ, ᱡᱟᱦᱟᱸ ᱫᱚ ᱱᱟᱣᱟ ᱱᱟᱣᱟ ᱫᱩᱞᱟᱹᱲ᱾ ᱟᱨ ᱠᱟᱥᱴ ᱨᱮᱫᱚ ᱢᱮᱱᱟᱜ ᱛᱟᱵᱚᱱᱟ ᱥᱟᱢᱤᱨ ᱥᱟᱶᱛᱮ ᱩᱨᱢᱤᱞᱟ, ᱟᱨ ᱰᱟᱭᱨᱮᱠᱴᱚᱨ ᱠᱟᱱ ᱛᱟᱵᱚᱱᱟ ᱥᱤᱵᱚᱱ ᱢᱟᱨᱟᱱᱰᱤ, ᱟᱨ ᱥᱤᱝᱜᱟᱨ ᱫᱚ ᱠᱟᱱᱟ ᱜᱟᱝᱜᱟᱫᱷᱟᱨ ᱥᱟᱶᱛᱮ ᱨᱩᱯᱟᱞᱤ, ᱟᱨ ᱞᱤᱨᱤᱠᱥ ᱫᱚ ᱥᱟᱡᱟᱣ ᱠᱟᱫᱟ ᱵᱟᱝᱠᱟ ᱠᱚᱪᱟ ᱚᱱᱟ ᱢᱟᱨᱟᱱᱰᱤ, ᱟᱨ ᱢᱤᱣᱡᱤᱠ ᱫᱚ ᱮᱢ ᱠᱟᱫᱟ ᱨᱟᱡᱩ ᱥᱤᱝ ᱥᱟᱶᱛᱮ ᱥᱴᱩᱰᱤᱭᱳ ᱫᱚ ᱵᱟᱨᱤᱯᱟᱫᱟ ᱠᱷᱚᱱ ᱠᱚ ᱵᱮᱱᱟᱣ ᱦᱚᱪᱚ ᱠᱟᱫᱟ, ᱟᱹᱰᱤ ᱪᱮᱦᱨᱟ ᱠᱚ ᱵᱮᱱᱟᱣ ᱦᱚᱪᱚ ᱠᱟᱫᱟ᱾ ᱟᱨ ᱰᱚᱵ ᱠᱟᱫ ᱛᱟᱵᱚᱱᱟ ᱥᱤᱣᱟ ᱟᱝᱜᱽᱨᱟᱭ, ᱟᱨ ᱢᱮᱠᱟᱯ ᱮ ᱵᱮᱱᱟᱣ ᱠᱟᱫ ᱛᱟᱵᱚᱱᱟ ᱡᱟᱦᱟᱸ ᱫᱚ ᱟᱹᱰᱤ ᱢᱚᱡᱽ ᱠᱚ ᱢᱮᱫᱦᱟ ᱠᱚ ᱯᱚᱛᱟᱣ ᱵᱟᱲᱟ ᱠᱚᱣᱟ, ᱩᱱᱤ ᱫᱚ ᱡᱩᱱᱟ ᱥᱤᱝ ᱵᱟᱣᱨᱤ ᱠᱟᱱᱟᱭ᱾ ᱟᱨ ᱮᱰᱤᱴ ᱠᱟᱫ ᱛᱟᱵᱚᱱᱟᱭ ᱡᱟᱦᱟᱸ ᱫᱚ ᱠᱟᱞᱟᱨ ᱜᱨᱮᱰᱤᱝ ᱥᱮ ᱥᱤᱱᱮᱢᱮᱴᱤᱠᱥ ᱠᱟᱫ ᱛᱟᱵᱚᱱᱟᱭ, ᱩᱱᱤ ᱫᱚ ᱜᱩᱨᱩ ᱠᱟᱱ ᱛᱟᱵᱚᱱᱟᱭ᱾ ᱟᱨ ᱱᱤᱭᱟᱹ ᱫᱚ ᱟᱹᱰᱤ ᱥᱟᱹᱨᱤ ᱭᱩᱴᱩᱵᱽ ᱪᱮᱱᱮᱞ ᱚᱧᱡᱚᱞᱤ ᱥᱟᱢᱤᱨ ᱚᱯᱷᱤᱥᱤᱭᱟᱞ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ ᱦᱟᱸᱜ᱾ ᱟᱹᱰᱤ ᱡᱚᱢᱠᱟ ᱜᱮ ᱦᱩᱭᱩᱜ ᱠᱟᱱᱟ, ᱡᱟᱹᱨᱩᱲ ᱥᱮᱜᱚᱴ ᱛᱟᱵᱚᱱ ᱯᱮ᱾ ᱟᱨ ᱠᱟᱹᱴᱤᱡ ᱢᱟᱨᱟᱝ ᱪᱮᱱᱮᱞ ᱠᱟᱱᱟ, ᱱᱚᱜᱼᱚᱭ ᱱᱟᱣᱟ ᱱᱟᱣᱟ ᱠᱚ ᱮᱱᱴᱨᱤ ᱟᱠᱟᱫᱟ ᱦᱟᱸᱜ᱾ ᱟᱨ ᱟᱹᱰᱤ ᱢᱚᱡᱽ ᱠᱚ ᱯᱚᱭᱥᱟ ᱠᱚ ᱠᱷᱚᱨᱪᱟᱭᱮᱫᱟ ᱟᱨ ᱟᱵᱚ ᱢᱚᱡᱽ ᱠᱚ ᱮᱱᱴᱟᱨᱴᱮᱱ ᱦᱚᱪᱚ ᱵᱚᱱ ᱞᱟᱹᱜᱤᱫ᱾ ᱛᱚ ᱟᱵᱚ ᱦᱚᱸ ᱯᱷᱟᱨᱡᱽ ᱠᱟᱱ ᱛᱟᱵᱚᱱᱟ ᱡᱮᱢᱚᱱ ᱩᱱᱠᱩᱣᱟᱜ ᱯᱩᱨᱟᱹ ᱵᱷᱤᱰᱤᱭᱳ ᱵᱚᱱ ᱧᱮᱞ, ᱥᱟᱯᱳᱨᱴ ᱜᱚᱲᱚ ᱵᱚᱱ ᱮᱢᱟ ᱠᱚᱣᱟ᱾ ᱛᱚ ᱚᱱᱟ ᱤᱭᱠᱷᱟᱹᱛᱮ ᱱᱤᱭᱟᱹ ᱰᱤᱥᱠᱨᱤᱯᱥᱚᱱ ᱞᱟᱛᱟᱨ ᱨᱮ ᱪᱮᱠ ᱛᱟᱵᱚᱱ ᱯᱮ ᱟᱨ ᱵᱷᱤᱰᱤᱭᱳ ᱧᱮᱞ ᱛᱟᱵᱚᱱ ᱯᱮ, ᱯᱨᱳᱢᱳ ᱵᱷᱤᱰᱤᱭᱳ᱾ ᱟᱨ ᱟᱹᱰᱤ ᱞᱚᱜᱚᱱ ᱜᱮ ᱦᱟᱸᱜ ᱱᱤᱭᱟᱹ ᱵᱷᱤᱰᱤᱭᱳ ᱠᱚ ᱨᱤᱞᱤᱡᱽ ᱛᱟᱵᱚᱱᱟ᱾ ᱛᱚ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱪᱮᱱᱮᱞ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ, ᱴᱷᱤᱠ ᱜᱮᱭᱟ? ᱛᱚ ᱟᱵᱚᱣᱟᱜ ᱦᱚᱸ ᱪᱮᱱᱮᱞ ᱫᱚ ᱥᱟᱵᱥᱠᱨᱟᱭᱤᱵ ᱠᱟᱛᱟ ᱵᱚᱱ ᱯᱮ, ᱱᱚᱝᱠᱟ ᱜᱮ ᱱᱟᱣᱟ ᱱᱟᱣᱟ ᱥᱟᱱᱛᱟᱲᱤ ᱯᱨᱳᱢᱳ ᱵᱷᱤᱰᱤᱭᱳ ᱟᱹᱜᱩ ᱵᱟᱲᱟᱭ ᱛᱟᱵᱚᱱᱟ ᱟᱵᱚᱣᱟᱜ ᱪᱮᱱᱮᱞ ᱨᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ, ᱟᱨᱦᱚᱸ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ ᱦᱟᱸᱜ ᱟᱹᱰᱤ ᱞᱚᱜᱚᱱ ᱜᱮ᱾ ᱛᱚ ᱢᱟ ᱛᱚᱵᱮ ᱡᱚᱛᱚ ᱜᱮ ᱡᱚᱦᱟᱨ ᱟᱨ ᱵᱟᱭ᱾